ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱱᱮᱛᱟᱨ ᱟᱵᱚ ᱤᱭᱩᱴᱤᱭᱩᱵᱽ ᱠᱚᱨᱮ ᱥᱟᱱᱛᱟᱲᱤ ᱮᱞᱵᱟᱢ ᱪᱷᱟᱰᱟ ᱮᱴᱟᱜᱟᱜ ᱟᱹᱰᱤ ᱰᱷᱮᱨ ᱚᱱᱠᱟᱱᱟᱜ ᱵᱷᱤᱰᱤᱭᱳ ᱛᱟᱦᱮᱱᱚᱜ ᱠᱟᱱᱟ ᱤᱭᱩᱴᱤᱭᱩᱵᱽ ᱠᱚᱨᱮ, ᱴᱨᱮᱱᱰᱤᱝ ᱜᱮ ᱛᱟᱦᱮᱱ ᱠᱟᱱᱟ ᱡᱮ ᱵᱚᱞᱮ ᱥᱟᱱᱛᱟᱲᱤ ᱟᱹᱨᱤᱪᱟᱹᱞᱤ ᱫᱚᱦᱚ ᱡᱚᱜᱟᱣ ᱞᱟᱹᱜᱤᱫ ᱥᱮ ᱫᱷᱚᱨᱚᱢ ᱠᱚ ᱫᱚᱦᱚ ᱡᱚᱜᱟᱣ ᱞᱟᱹᱜᱤᱫ ᱛᱮ ᱱᱚᱝᱠᱟᱱᱟᱜ ᱵᱟᱵᱚᱛ ᱨᱮ ᱟᱹᱰᱤ ᱰᱷᱮᱨ ᱵᱷᱤᱰᱤᱭᱳ ᱛᱟᱦᱮᱱ ᱠᱟᱱᱟ᱾ ᱟᱵᱚ ᱯᱩᱨᱟᱹ ᱵᱚᱱ ᱠᱩᱨᱩᱢᱩᱴᱩᱭᱮᱫ ᱠᱟᱱᱟ ᱡᱮ ᱵᱚᱞᱮ ᱟᱵᱚᱣᱟᱜ ᱟᱹᱨᱤᱪᱟᱹᱞᱤ ᱫᱷᱚᱨᱚᱢ ᱫᱚ ᱮᱠᱫᱚᱢ ᱫᱚᱦᱚ ᱡᱚᱜᱟᱣ ᱜᱮ ᱛᱟᱦᱮᱱ ᱢᱟ, ᱛᱤᱥ ᱨᱮᱦᱚᱸ ᱵᱟᱝ ᱟᱫᱚᱜ ᱛᱟᱵᱚᱱᱟ᱾ ᱚᱱᱟ ᱞᱮᱠᱟ ᱛᱮᱜᱮ ᱟᱵᱚᱣᱟᱜ ᱯᱟᱦᱪᱟᱱ ᱛᱟᱦᱮᱱᱟ, ᱟᱵᱚᱣᱟᱜ ᱫᱷᱚᱨᱚᱢ ᱛᱟᱦᱮᱱᱟ, ᱵᱚᱞᱮ ᱟᱵᱚᱣᱟᱜ ᱡᱟᱦᱟᱱᱟᱜ ᱜᱮ ᱟᱹᱨᱤᱪᱟᱹᱞᱤ ᱫᱷᱚᱨᱚᱢ ᱠᱚ ᱵᱟᱝ ᱜᱮ ᱟᱫᱚᱜ ᱛᱟᱵᱚᱱᱟ᱾ ᱛᱚᱵᱮ ᱥᱟᱶ ᱥᱟᱶᱛᱮ ᱛᱤᱱᱟᱹᱜ ᱟᱵᱚᱣᱟᱜ ᱥᱟᱱᱛᱟᱞᱤ ᱮᱞᱵᱟᱢ ᱪᱮᱱᱮᱞ ᱦᱮᱱᱟᱜᱼᱟ, ᱤᱭᱩᱴᱤᱭᱩᱵᱽ ᱪᱮᱱᱮᱞ, ᱩᱱᱠᱩ ᱦᱚᱸ ᱡᱩᱫᱤ ᱟᱵᱚᱣᱟᱜ ᱥᱟᱱᱛᱟᱞᱤ ᱟᱹᱨᱤᱪᱟᱹᱞᱤ ᱥᱮ ᱫᱷᱚᱨᱚᱢ ᱠᱚ ᱫᱚᱦᱚ ᱡᱚᱜᱟᱣ ᱞᱟᱹᱜᱤᱫ ᱛᱮ ᱚᱱᱠᱟᱱᱟᱜ ᱥᱮᱨᱮᱧ ᱠᱚ ᱵᱮᱱᱟᱣ ᱞᱮᱠᱷᱟᱱ, ᱚᱱᱠᱟᱱᱟᱜ ᱚᱱᱟ ᱫᱷᱟᱨᱟ ᱛᱮᱠᱚ ᱵᱮᱱᱟᱣ ᱞᱮᱠᱷᱟᱱ, ᱛᱚᱵᱮ ᱟᱵᱚᱣᱟᱜ ᱟᱹᱨᱤᱪᱟᱹᱞᱤ ᱫᱷᱚᱨᱚᱢ ᱠᱚ ᱟᱹᱰᱤ ᱢᱚᱡᱽ ᱛᱮ ᱫᱚᱦᱚ ᱡᱚᱜᱟᱣ ᱜᱮ ᱛᱟᱦᱮᱱᱟ᱾ ᱟᱵᱚ ᱥᱟᱱᱛᱟᱞᱤ ᱮᱞᱵᱟᱢ ᱵᱷᱤᱰᱤᱭᱳ ᱠᱚᱨᱮ ᱡᱟᱦᱟᱱᱟᱜ ᱵᱚᱱ ᱧᱮᱞᱮᱫ ᱠᱟᱱᱟ, ᱚᱱᱟ ᱟᱹᱰᱤ ᱡᱟᱹᱥᱛᱤ ᱵᱚᱱ ᱱᱚᱠᱟᱞᱮᱫ ᱠᱟᱱᱟ᱾ ᱡᱮᱥᱮ ᱢᱤᱫ ᱡᱚᱠᱷᱮᱡ ᱫᱚ ᱯᱩᱨᱟᱹ ᱞᱩᱝᱜᱤ ᱯᱟᱹᱧᱪᱤ ᱠᱚ ᱵᱟᱸᱫᱮᱭᱮᱫ ᱛᱟᱦᱮᱱᱟ, ᱛᱚᱵᱮ ᱚᱱᱟ ᱧᱮᱞ ᱧᱮᱞ ᱛᱮ ᱛᱤᱱᱟᱹᱜ ᱟᱛᱳ ᱨᱮ ᱦᱚᱲ ᱠᱚ ᱢᱮᱱᱟᱜ ᱵᱚᱱᱟ, ᱠᱩᱲᱤ ᱠᱚ ᱥᱮ ᱟᱭᱳ ᱦᱚᱲ ᱠᱚ ᱟᱨ ᱥᱟᱶᱛᱮ ᱜᱤᱫᱽᱨᱟᱹ ᱠᱚᱦᱚᱸ, ᱩᱱᱠᱩ ᱠᱟᱡᱟᱠ ᱠᱚ ᱱᱚᱠᱟᱞ ᱞᱮᱫᱟ᱾ ᱵᱚᱞᱮ ᱥᱟᱱᱛᱟᱞᱤ ᱚᱱᱟ ᱮᱞᱵᱟᱢ ᱵᱷᱤᱰᱤᱭᱳ ᱧᱮᱞ ᱧᱮᱞ ᱛᱮ ᱩᱱᱠᱩ ᱞᱩᱝᱜᱤ ᱯᱟᱹᱧᱪᱤ ᱠᱟᱡᱟᱠ ᱠᱚ ᱯᱨᱚᱭᱳᱜᱮᱫ ᱠᱟᱱ ᱛᱟᱦᱮᱱᱟ᱾ ᱟᱨ ᱥᱟᱶᱛᱮ ᱱᱮᱛᱟᱨ ᱠᱚ ᱯᱨᱚᱭᱳᱜᱮᱫ ᱠᱟᱱ ᱜᱮᱭᱟ, ᱡᱟᱦᱟᱸ ᱠᱚᱛᱮ ᱠᱚ ᱪᱟᱞᱟᱜᱼᱟ, ᱡᱟᱦᱟᱸᱭ ᱫᱚ ᱦᱟᱹᱴᱭᱟᱹ ᱛᱮᱠᱚ ᱪᱟᱞᱟᱜᱼᱟ, ᱵᱟᱡᱟᱨ ᱠᱚ ᱥᱮᱫ, ᱥᱮ ᱡᱟᱦᱟᱸᱭ ᱫᱚ ᱚᱱᱠᱟ ᱯᱮᱲᱟ ᱠᱚ ᱴᱷᱮᱡ ᱪᱟᱞᱟᱜ ᱨᱮ, ᱵᱟᱯᱞᱟ ᱠᱚᱨᱮ ᱠᱟᱡᱟᱠ ᱚᱱᱟ ᱞᱩᱝᱜᱤ ᱯᱟᱹᱧᱪᱤ ᱠᱚ ᱵᱮᱣᱦᱟᱨᱮᱫ ᱠᱟᱱ ᱜᱮᱭᱟ ᱱᱮᱛᱟᱨ ᱦᱚᱸ᱾ ᱩᱱᱠᱩ ᱚᱱᱟ ᱠᱚ ᱪᱮᱫ ᱠᱮᱫᱟ ᱥᱟᱱᱛᱟᱞᱤ ᱮᱞᱵᱟᱢ ᱧᱮᱞ ᱧᱮᱞ ᱛᱮᱜᱮ᱾ ᱟᱨ ᱡᱩᱫᱤ ᱚᱱᱠᱟ ᱜᱮ ᱥᱟᱱᱛᱟᱞᱤ ᱮᱞᱵᱟᱢ ᱨᱮ ᱡᱩᱫᱤ ᱛᱩᱢᱫᱟᱜ ᱠᱚ ᱴᱟᱢᱟᱠ ᱠᱚ ᱚᱱᱠᱟ ᱠᱚ ᱥᱳ ᱞᱮᱠᱷᱟᱱ, ᱛᱚᱵᱮ ᱱᱤᱥᱪᱤᱛ ᱜᱮ ᱵᱚᱞᱮ ᱟᱵᱚᱣᱟᱜ ᱡᱟᱦᱟᱱᱟᱜ ᱯᱚᱨᱚᱵᱽ ᱠᱚ ᱦᱩᱭᱩᱜᱼᱟ, ᱛᱚᱵᱮ ᱩᱱᱠᱩ ᱨᱮ ᱛᱩᱢᱫᱟᱜ ᱠᱚ ᱴᱟᱢᱟᱠ ᱠᱚ ᱠᱟᱡᱟᱠ ᱠᱚ ᱨᱩᱭ ᱜᱮᱭᱟ ᱠᱚ ᱚᱱᱟ ᱥᱟᱱᱛᱟᱞᱤ ᱮᱞᱵᱟᱢ ᱧᱮᱞ ᱧᱮᱞ ᱛᱮ᱾ ᱡᱮᱥᱮ ᱴᱚᱢ ᱢᱩᱨᱢᱩ ᱟᱭᱟᱜ ᱥᱟᱱᱛᱟᱞᱤ ᱮᱞᱵᱟᱢ ᱵᱷᱤᱰᱤᱭᱳ ᱨᱮ ᱥᱳ ᱠᱟᱫᱟ, ᱵᱟᱨᱭᱟ ᱩᱱᱤᱭᱟᱜ ᱵᱷᱤᱰᱤᱭᱳ ᱦᱮᱱᱟᱜ ᱛᱟᱭᱟ ᱚᱱᱠᱟ ᱡᱮ ᱵᱚᱞᱮ ᱛᱩᱢᱫᱟᱜ ᱴᱟᱢᱟᱠ ᱮ ᱥᱳ ᱠᱟᱫᱟ᱾ ᱟᱨ ᱚᱱᱟ ᱠᱤᱱ ᱵᱟᱱᱟᱨ ᱵᱷᱤᱰᱤᱭᱳ ᱥᱚᱨᱦᱟᱭ ᱵᱟᱝ ᱠᱟᱱᱟ, ᱥᱚᱨᱦᱟᱭ ᱵᱟᱝ ᱠᱟᱛᱮ ᱨᱮᱦᱚᱸ ᱩᱱᱤ ᱛᱩᱢᱫᱟᱜ ᱴᱟᱢᱟᱠ ᱮ ᱥᱳ ᱠᱟᱫᱟ᱾ ᱟᱨ ᱚᱱᱟ ᱵᱷᱤᱰᱤᱭᱳ ᱵᱚᱞᱮ ᱩᱱᱟᱹᱜ ᱢᱚᱡᱽ ᱢᱮᱱᱟᱜᱼᱟ ᱵᱟᱝ, ᱱᱤᱛ ᱫᱷᱟᱹᱨᱤᱡ ᱛᱮ ᱚᱱᱟ ᱵᱷᱤᱰᱤᱭᱳ ᱢᱤᱫᱴᱮᱡ ᱠᱚ ᱧᱮᱞ ᱠᱟᱫᱟ 37 ᱞᱟᱠᱷ ᱯᱞᱟᱥ ᱟᱨ ᱢᱤᱫᱴᱮᱡ ᱫᱚ 90 ᱞᱟᱠᱷ ᱠᱷᱚᱱ ᱪᱮᱛᱟᱱ ᱠᱚ ᱧᱮᱞ ᱠᱟᱫᱟ᱾ ᱱᱚᱣᱟ ᱠᱤᱱ ᱵᱷᱤᱰᱤᱭᱳ ᱵᱟᱱᱟᱨ ᱜᱮ ᱟᱹᱰᱤ ᱢᱚᱡᱽ ᱜᱮᱭᱟ, ᱴᱨᱟᱰᱤᱥᱚᱱᱟᱞ ᱯᱞᱟᱥ ᱢᱚᱰᱟᱨᱱ ᱦᱮᱱᱟᱜᱼᱟ, ᱟᱹᱰᱤ ᱱᱟᱯᱟᱭ ᱜᱮ ᱵᱩᱡᱷᱟᱹᱜ ᱠᱟᱱᱟ ᱧᱮᱞ ᱨᱮ᱾ ᱛᱚ ᱚᱱᱟ ᱞᱟᱹᱜᱤᱫ ᱛᱮ ᱤᱧ ᱥᱮᱫ ᱠᱷᱚᱱ ᱴᱚᱢ ᱢᱩᱨᱢᱩ ᱟᱹᱰᱤ ᱟᱹᱰᱤ ᱥᱟᱨᱦᱟᱣ ᱥᱟᱱᱛᱷᱟᱞᱤ ᱠᱟᱞᱪᱟᱨ ᱨᱟᱹᱠᱷᱤ ᱡᱚᱜᱟᱣ ᱞᱟᱹᱜᱤᱫ ᱛᱮ᱾ ᱟᱨ ᱚᱱᱟ ᱞᱮᱠᱟᱛᱮ ᱦᱩᱭᱩᱜ ᱠᱟᱱᱟ ᱫᱚᱥᱟᱨ ᱱᱚᱢᱵᱚᱨ ᱨᱮᱭᱟᱜ ᱵᱷᱤᱰᱤᱭᱳ ᱫᱚ ᱠᱟᱱᱟ ᱢᱚᱬᱮ ᱵᱚᱛᱚᱞ ᱯᱟᱹᱨᱣᱟᱹ᱾ ᱱᱚᱣᱟ ᱫᱚ ᱤᱧᱟᱹᱜ ᱢᱤᱫ ᱡᱚᱠᱷᱮᱡ ᱟᱹᱰᱤ ᱟᱸᱴ ᱱᱚᱣᱟ ᱥᱮᱨᱮᱧ ᱟᱸᱡᱚᱢᱮᱫ ᱠᱟᱱ ᱛᱟᱦᱮᱱᱟ, ᱯᱩᱨᱟᱹ ᱯᱷᱮᱵᱟᱨᱮᱴ ᱵᱮᱱᱟᱣ ᱠᱟᱱ ᱛᱤᱧ ᱛᱟᱦᱮᱸ ᱱᱚᱣᱟ ᱥᱮᱨᱮᱧ ᱫᱚ᱾ ᱟᱨ ᱡᱩᱫᱤ ᱵᱷᱤᱰᱤᱭᱳ ᱮᱢᱟᱱ ᱠᱚᱨᱮ ᱵᱟᱠᱚ ᱥᱳᱭᱟ ᱛᱩᱢᱫᱟᱜ ᱴᱟᱢᱟᱠ ᱠᱚ, ᱛᱚᱵᱮ ᱫᱚ ᱱᱚᱜᱼᱚ ᱱᱚᱝᱠᱟ ᱠᱚ ᱫᱚᱱ ᱵᱟᱲᱟᱭᱟ ᱟᱹᱣᱲᱤ ᱜᱮ᱾ ᱦᱚᱸᱜᱼᱚᱭ ᱵᱚᱱ ᱧᱮᱞᱮᱫ ᱠᱚᱣᱟ, ᱱᱩᱠᱩ ᱵᱟᱯᱞᱟ ᱦᱩᱭᱩᱜ ᱠᱟᱱᱟ ᱱᱚᱸᱰᱮ, ᱟᱨ ᱪᱮᱫ ᱞᱮᱠᱟ ᱟᱹᱣᱲᱤ ᱛᱷᱟᱹᱣᱲᱤ ᱠᱚ ᱫᱚᱱ ᱵᱟᱲᱟᱭᱮᱫ ᱠᱟᱱᱟ᱾ ᱥᱟᱫᱽᱨᱤ ᱰᱟᱱᱥ ᱠᱚ ᱢᱟᱨᱟᱣ ᱠᱟᱫᱟ᱾ ᱪᱮᱫ ᱠᱚ ᱩᱱᱠᱩ ᱠᱚ ᱛᱩᱢᱫᱟᱜ ᱩᱰᱩᱠ ᱠᱟᱛᱮ ᱠᱚ ᱮᱱᱮᱡᱼᱟ, ᱢᱚᱡᱽ ᱜᱮ ᱨᱟᱹᱥᱠᱟᱹᱭᱟᱠᱚ᱾ ᱱᱩᱠᱩ ᱥᱟᱫᱽᱨᱤ ᱠᱚ ᱢᱟᱨᱟᱣ ᱡᱚᱱᱟᱜ ᱠᱟᱱᱟ ᱱᱚᱸᱰᱮ᱾ ᱥᱟᱱᱛᱷᱟᱞᱤ ᱮᱞᱵᱟᱢ ᱠᱚᱨᱮ ᱠᱚ ᱥᱳ ᱵᱟᱲᱟᱭᱮᱫ ᱠᱟᱱ ᱜᱮᱭᱟ, ᱱᱚᱣᱟ ᱥᱚᱨᱦᱟᱭ ᱮᱢᱟᱱ ᱠᱚᱨᱮ ᱠᱚ ᱥᱳᱭᱮᱫ ᱠᱟᱱᱟ᱾ ᱟᱨ ᱥᱚᱨᱦᱟᱭ ᱠᱮ ᱟᱞᱟᱣᱟ ᱮᱴᱟᱜ ᱵᱷᱤᱰᱤᱭᱳ ᱨᱮᱫᱚ ᱵᱟᱠᱚ ᱥᱳᱭᱮᱫ ᱠᱟᱱᱟ᱾ ᱡᱩᱫᱤ ᱡᱟᱦᱟᱸ ᱞᱮᱠᱟᱱ ᱥᱟᱱᱛᱷᱟᱞᱤ ᱮᱞᱵᱟᱢ ᱵᱷᱤᱰᱤᱭᱳ ᱠᱟᱱᱟ, ᱛᱚ ᱚᱱᱟ ᱠᱚ ᱵᱷᱤᱰᱤᱭᱳ ᱨᱮ ᱛᱷᱚᱲᱟ ᱜᱟᱱ ᱛᱩᱢᱫᱟᱜ ᱴᱟᱢᱟᱠ ᱠᱚ ᱥᱳ ᱞᱮᱠᱷᱟᱱ ᱢᱤᱫ ᱜᱷᱟᱹᱲᱤᱡ ᱜᱟᱱ, ᱤᱱᱟᱹ ᱛᱮᱦᱚᱸ ᱦᱚᱲ ᱚᱱᱟ ᱧᱮᱞ ᱧᱮᱞ ᱛᱮ ᱩᱱᱠᱩᱣᱟᱜ ᱢᱚᱱᱮ ᱨᱮ ᱱᱚᱣᱟ ᱡᱟᱜᱟᱜᱼᱟ ᱡᱮ ᱵᱚᱞᱮ, ᱦᱮᱸ, ᱤᱧ ᱦᱚᱸ ᱱᱚᱣᱟᱧ ᱪᱮᱫᱟ, ᱛᱩᱢᱫᱟᱜ ᱨᱩ ᱥᱮ ᱴᱟᱢᱟᱠ ᱨᱩ᱾ ᱱᱮᱛᱟᱨ ᱡᱩᱜᱽ ᱨᱮ ᱟᱹᱰᱤ ᱢᱟ ᱦᱚᱲ ᱛᱩᱢᱫᱟᱜ ᱥᱮ ᱴᱟᱢᱟᱠ ᱨᱩ ᱠᱚ ᱮᱠᱫᱚᱢ ᱜᱮ ᱵᱟᱠᱚ ᱵᱟᱲᱟᱭᱟ᱾ ᱟᱞᱮ ᱴᱷᱮᱱ ᱢᱟ ᱱᱮᱛᱟᱨ ᱡᱩᱜᱽ ᱨᱮᱱ ᱢᱟ ᱢᱤᱫᱴᱮᱡ ᱠᱚᱲᱟ ᱦᱚᱸ ᱛᱩᱢᱫᱟᱜ ᱨᱩ ᱵᱟᱠᱚ ᱵᱟᱲᱟᱭᱟ᱾ ᱛᱚ ᱚᱱᱠᱟ ᱡᱩᱫᱤ ᱥᱟᱱᱛᱷᱟᱞ ᱮᱞᱵᱟᱢ ᱨᱮ ᱚᱱᱠᱟ ᱠᱚ ᱤᱥᱛᱮᱢᱟᱞ ᱞᱮᱠᱷᱟᱱ, ᱛᱩᱢᱫᱟᱜ ᱠᱚ ᱴᱟᱢᱟᱠ ᱠᱚ ᱚᱱᱠᱟ ᱢᱤᱫ ᱜᱷᱟᱹᱲᱤᱡ ᱠᱚ ᱥᱳ ᱞᱮᱠᱷᱟᱱ, ᱛᱚᱵᱮ ᱛᱤᱱᱟᱹᱜ ᱟᱛᱳ ᱨᱮᱱ ᱠᱚᱲᱟ ᱠᱚ ᱦᱮᱱᱟᱜ ᱠᱚᱣᱟ ᱥᱮ ᱱᱮᱛᱟᱨ ᱠᱚ ᱦᱟᱨᱟᱜ ᱠᱟᱱᱟ, ᱩᱱᱠᱩ ᱦᱚᱸ ᱚᱱᱟ ᱛᱩᱢᱫᱟᱜ ᱠᱚ ᱪᱮᱫ ᱞᱟᱹᱜᱤᱫ ᱩᱱᱠᱩᱣᱟᱜ ᱢᱚᱱᱮ ᱨᱮ ᱱᱚᱣᱟ ᱤᱪᱪᱷᱟᱹ ᱡᱟᱜᱟᱜᱼᱟ᱾ ᱡᱮᱭᱥᱮ ᱚᱱᱠᱟ ᱜᱮ ᱟᱨᱦᱚᱸ ᱥᱟᱱᱛᱷᱟᱞᱤ ᱮᱞᱵᱟᱢ ᱠᱚ ᱵᱮᱱᱟᱣ ᱞᱮᱫᱟ, ᱦᱚᱱᱰᱟ ᱜᱟᱹᱰᱤ᱾ ᱦᱚᱱᱰᱟ ᱜᱟᱹᱰᱤ ᱵᱟᱨᱭᱟ ᱠᱚ ᱵᱮᱱᱟᱣ ᱞᱮᱫᱟ, ᱦᱚᱱᱰᱟ ᱜᱟᱹᱰᱤ 1, ᱦᱚᱱᱰᱟ ᱜᱟᱹᱰᱤ 2᱾ ᱛᱚ ᱚᱱᱟ ᱦᱚᱱᱰᱟ ᱜᱟᱹᱰᱤ, ᱚᱱᱟ ᱥᱟᱱᱛᱟᱞᱤ ᱮᱞᱵᱟᱢ ᱧᱮᱞᱛᱮ ᱥᱟᱱᱛᱟᱞ ᱯᱟᱨᱜᱟᱱᱟ ᱨᱮ ᱯᱟᱥᱮᱡ ᱟᱹᱰᱤ ᱟᱭᱢᱟ ᱦᱚᱲ ᱵᱚᱞᱮ ᱦᱚᱱᱰᱟ ᱜᱟᱹᱰᱤ ᱠᱚ ᱦᱟᱛᱟᱣ ᱠᱮᱫᱟ᱾ ᱠᱷᱟᱥ ᱠᱟᱨ ᱫᱩᱢᱠᱟ ᱮᱨᱤᱭᱟ ᱨᱮ ᱵᱚᱞᱮ ᱟᱹᱰᱤ ᱡᱟᱹᱥᱛᱤ ᱜᱮ ᱦᱚᱱᱰᱟ ᱜᱟᱹᱰᱤ ᱟᱹᱠᱷᱨᱤᱧ ᱮᱱᱟ᱾ ᱦᱚᱱᱰᱟ ᱥᱳᱨᱩᱢ ᱩᱱ ᱡᱚᱠᱷᱮᱡ ᱠᱟᱡᱟᱠ ᱮ ᱠᱟᱢᱟᱣ ᱠᱮᱫᱟ᱾ ᱥᱟᱱᱛᱟᱞᱤ ᱮᱞᱵᱟᱢ ᱧᱮᱞ ᱛᱮᱜᱮ ᱩᱱᱠᱩ ᱠᱚ ᱢᱳᱴᱤᱵᱷᱮᱴ ᱮᱱᱟ ᱟᱨ ᱠᱷᱟᱹᱞᱤ ᱩᱱᱠᱩ ᱦᱚᱱᱰᱟ ᱜᱟᱹᱰᱤ ᱜᱮ ᱡᱟᱫᱟᱛᱟᱨ ᱠᱚ ᱦᱟᱛᱟᱣ ᱠᱮᱫᱟ᱾ ᱛᱚᱵᱮ ᱟᱵᱚ ᱵᱚᱱ ᱧᱮᱞᱮᱫ ᱠᱟᱱᱟ, ᱥᱟᱱᱛᱟᱞ ᱮᱞᱵᱟᱢ ᱨᱮ ᱡᱟᱦᱟᱱᱟᱜ ᱜᱮᱢ ᱯᱨᱚᱭᱳᱜᱟ, ᱡᱟᱦᱟᱱᱟᱜ ᱜᱮᱢ ᱤᱥᱛᱮᱢᱟᱞᱟ, ᱡᱟᱦᱟᱸ ᱞᱮᱠᱟ ᱜᱮᱢ ᱥᱳᱭᱟ, ᱥᱚᱢᱟᱡᱽ ᱨᱮ ᱚᱱᱠᱟ ᱜᱮ ᱧᱮᱞᱚᱜᱚᱜ ᱠᱟᱱᱟ, ᱥᱚᱢᱟᱡᱽ ᱨᱮ ᱚᱱᱟ ᱜᱮ ᱤᱯᱷᱮᱠᱴ ᱯᱟᱲᱟᱜ ᱠᱟᱱᱟ᱾ ᱡᱮᱭᱥᱮ ᱟᱹᱰᱤ ᱵᱟᱹᱲᱤᱡ ᱵᱟᱹᱲᱤᱡᱟᱜ ᱵᱷᱤᱰᱤᱭᱳᱢ ᱵᱮᱱᱟᱣ ᱠᱷᱟᱡ, ᱡᱮᱭᱥᱮ ᱮᱠᱫᱚᱢ ᱚᱱᱟ ᱠᱟᱹᱴᱤᱡ ᱠᱟᱹᱴᱤᱡ ᱯᱮᱱᱴ ᱠᱚ ᱦᱚᱨᱚᱜ ᱠᱟᱛᱮ ᱮᱢ ᱰᱟᱱᱥ ᱦᱚᱪᱚ ᱠᱚᱣᱟ ᱠᱩᱲᱤ ᱠᱚ, ᱚᱱᱟ ᱵᱤᱠᱤᱱᱤ ᱠᱚ ᱦᱚᱨᱚᱜ ᱠᱟᱛᱮ ᱯᱩᱨᱟᱹ ᱥᱮᱠᱥᱤ ᱵᱷᱤᱰᱤᱭᱳᱢ ᱵᱮᱱᱟᱣ ᱦᱚᱪᱚ ᱠᱚᱣᱟ, ᱛᱚᱵᱮ ᱥᱟᱱᱛᱟᱞ ᱥᱚᱢᱟᱡᱽ ᱨᱮᱦᱚᱸ ᱚᱱᱠᱟ ᱜᱮ ᱦᱤᱡᱩᱜᱼᱟ᱾ ᱫᱤᱱ ᱫᱤᱱ ᱛᱮ ᱩᱱᱠᱩ ᱟᱛᱳ ᱨᱮᱦᱚᱸ ᱚᱱᱠᱟ ᱜᱮᱠᱚ ᱦᱚᱨᱚᱜᱟ᱾ ᱛᱚ ᱱᱚᱝᱠᱟᱱ ᱵᱷᱤᱰᱤᱭᱳ ᱫᱚ ᱟᱞᱚᱯᱮ ᱵᱮᱱᱟᱣ ᱛᱟᱵᱚᱱᱟ, ᱱᱚᱝᱠᱟ ᱢᱚᱡᱽ ᱢᱚᱡᱟᱜ ᱵᱷᱤᱰᱤᱭᱳ ᱜᱮ ᱵᱮᱱᱟᱣ ᱛᱟᱵᱚᱱ ᱯᱮ, ᱥᱟᱱᱛᱟᱞᱤ ᱟᱹᱨᱤᱪᱟᱹᱞᱤ ᱫᱚᱦᱚ ᱡᱚᱜᱟᱣ ᱞᱮᱠᱟᱱ ᱵᱷᱤᱰᱤᱭᱳ ᱜᱮ ᱵᱮᱱᱟᱣ ᱛᱟᱵᱚᱱ ᱯᱮ᱾ ᱵᱟᱨᱭᱟ ᱯᱮᱭᱟ ᱥᱟᱱᱛᱟᱞᱤ ᱮᱞᱵᱟᱢ ᱚᱱᱠᱟ ᱠᱚ ᱵᱮᱱᱟᱣ ᱠᱟᱫᱟ ᱡᱮ ᱵᱚᱞᱮ ᱮᱠᱫᱚᱢ ᱟᱹᱰᱤ ᱥᱮᱠᱥᱤ ᱥᱮᱠᱥᱤ ᱜᱮᱭᱟ᱾ ᱡᱮᱭᱥᱮ ᱢᱤᱫ ᱵᱟᱨ ᱠᱞᱤᱯ ᱵᱚᱱ ᱧᱮᱞ ᱠᱟᱜ ᱞᱮᱜᱮ ᱚᱱᱟ ᱠᱚ ᱵᱷᱤᱰᱤᱭᱳ ᱨᱮᱭᱟᱜ᱾ ᱥᱟᱢᱟᱝ ᱨᱮᱢ ᱡᱷᱟᱞᱠᱟᱣ ᱜᱚᱥᱤ ᱞᱮᱠᱟ᱾ ᱩᱭᱦᱟᱹᱨ ᱢᱮᱭᱟ ᱡᱟᱹᱲᱤ ᱠᱮᱫᱟ᱾ ᱛᱚᱵᱮ ᱱᱚᱜᱼᱚᱭ ᱚᱠᱟ ᱵᱚᱱ ᱧᱮᱞ ᱠᱮᱫ, ᱱᱚᱝᱠᱟᱱ ᱵᱷᱤᱰᱤᱭᱳ ᱫᱚ ᱟᱞᱚᱯᱮ ᱵᱮᱱᱟᱣ ᱛᱟᱵᱚᱱᱟ᱾ ᱱᱚᱝᱠᱟᱱᱟᱜ ᱵᱷᱤᱰᱤᱭᱳ ᱡᱩᱫᱤ ᱯᱮ ᱵᱮᱱᱟᱣ ᱛᱟᱵᱚᱱᱟ, ᱛᱚᱵᱮ ᱫᱚ ᱟᱵᱚᱣᱟᱜ ᱥᱚᱢᱟᱡᱽ ᱨᱮᱜᱮ ᱱᱚᱝᱠᱟ ᱜᱮ ᱦᱩᱭᱩᱜᱼᱟ᱾ ᱱᱤᱝᱠᱟᱱᱟᱜ ᱠᱤᱪᱨᱤᱡ ᱠᱚ ᱦᱚᱨᱚᱜᱟ ᱟᱹᱛᱩ ᱥᱚᱢᱟᱡᱽ ᱨᱮ, ᱟᱨ ᱞᱟᱡᱟᱣ ᱦᱚᱸ ᱵᱟᱠᱚ ᱞᱟᱡᱟᱜᱼᱟ᱾ ᱛᱟᱭ ᱩᱱᱠᱩ ᱱᱚᱣᱟ ᱵᱷᱤᱰᱤᱭᱳ ᱧᱮᱧᱮᱞ ᱛᱮᱜᱮ ᱩᱱᱠᱩ ᱠᱚ ᱪᱮᱫ ᱮᱫ ᱠᱟᱱᱟ᱾ ᱛᱚᱵᱮ ᱚᱱᱠᱟ ᱜᱮ ᱢᱤᱫ ᱵᱟᱨ ᱵᱷᱤᱰᱤᱭᱳ ᱢᱮᱱᱟᱜᱼᱟ, ᱚᱠᱟ ᱫᱚ ᱥᱟᱱᱛᱷᱟᱞᱤ ᱤᱛᱤᱦᱟᱥ ᱥᱮ ᱥᱟᱱᱛᱷᱟᱞᱤ ᱠᱟᱹᱦᱱᱤ ᱥᱚᱢᱵᱚᱱᱫᱷᱤᱛ ᱥᱮᱨᱮᱧ ᱠᱚ ᱵᱮᱱᱟᱣ ᱠᱟᱫᱟ᱾ ᱚᱱᱟ ᱥᱟᱱᱛᱷᱟᱞᱤ ᱮᱞᱵᱟᱢ ᱱᱟᱥᱮᱭᱟᱜ ᱵᱚᱱ ᱧᱮᱞ ᱠᱟᱜ ᱞᱮᱜᱮ᱾ ᱥᱮᱨᱮᱧ ᱫᱚ ᱵᱟᱝ, ᱤᱧ ᱚᱱᱟ ᱵᱤᱫᱩ ᱪᱟᱸᱫᱟᱱ ᱞᱟᱹᱭ ᱟᱛᱨᱟ ᱠᱟᱹᱦᱱᱤ ᱜᱤᱧ ᱟᱸᱡᱚᱢᱟ᱾ ᱵᱟᱝᱟ, ᱵᱟᱝᱟ, ᱛᱮᱦᱮᱧ ᱫᱚ ᱵᱟᱹᱧ ᱞᱟᱹᱭᱟᱢᱟ, ᱟᱨ ᱢᱤᱫ ᱫᱤᱱ ᱞᱟᱹᱭᱟᱢᱟ ᱚᱱᱟ ᱫᱚ᱾ ᱦᱟᱲᱟᱢ ᱵᱟᱯ᱾ ᱮᱭ, ᱟᱸᱡᱚᱢ ᱢᱮᱥᱮ, ᱡᱩᱫᱤ ᱟᱞᱟᱝᱟᱜ ᱫᱩᱯᱞᱟᱹᱲ ᱜᱮ ᱵᱟᱭ ᱥᱟᱹᱨᱤ ᱞᱮᱱᱟ? ᱪᱮᱫᱟᱜ? ᱵᱟᱰᱟᱭ ᱜᱮᱭᱟᱢ, ᱟᱯᱮ ᱟᱹᱛᱩ ᱦᱚᱲ ᱟᱨ ᱟᱞᱮ ᱟᱹᱛᱩ ᱦᱚᱲ ᱛᱤᱥ ᱦᱚᱸ ᱵᱟᱠᱚ ᱯᱚᱴᱟᱣᱟ᱾ ᱟᱯᱮ ᱟᱹᱛᱩ ᱦᱚᱲ ᱟᱨ ᱟᱞᱮ ᱟᱹᱛᱩ ᱦᱚᱲ ᱫᱤᱱ ᱦᱤᱞᱳᱜ ᱜᱮᱠᱚ ᱮᱯᱮᱨᱦᱮᱸᱰᱮᱜᱼᱟ᱾ ᱟᱨ ᱟᱞᱟᱝᱟᱜ ᱫᱩᱞᱟᱹᱲ ᱫᱩᱯᱞᱟᱹᱲ ᱪᱤᱠᱟᱹᱛᱮ ᱥᱟᱹᱨᱤᱜᱼᱟ? ᱫᱷᱟᱴ ᱯᱟᱜᱽᱞᱤ᱾ ᱛᱚᱵᱮ ᱱᱚᱜᱼᱚᱭ ᱚᱠᱟ ᱮᱞᱵᱟᱢ ᱵᱷᱤᱰᱤᱭᱳ ᱵᱚᱱ ᱧᱮᱞ ᱠᱮᱫ, ᱱᱚᱝᱠᱟᱱ ᱵᱷᱤᱰᱤᱭᱳ ᱟᱹᱰᱤ ᱠᱚᱢ ᱜᱮ ᱵᱮᱱᱟᱜ ᱠᱟᱱᱟ᱾ ᱥᱟᱱᱛᱷᱟᱞᱤ ᱤᱛᱤᱦᱟᱥ ᱥᱮ ᱥᱟᱱᱛᱷᱟᱞᱤ ᱠᱟᱹᱦᱱᱤ ᱥᱚᱢᱵᱚᱱᱫᱷᱤᱛ ᱵᱷᱤᱰᱤᱭᱳ ᱮᱞᱵᱟᱢ ᱥᱮᱨᱮᱧ ᱟᱹᱰᱤ ᱠᱚᱢ ᱜᱮ ᱵᱮᱱᱟᱜ ᱠᱟᱱᱟ᱾ ᱡᱩᱫᱤ ᱱᱚᱝᱠᱟᱱ ᱥᱮᱨᱮᱧ ᱠᱚ ᱵᱮᱱᱟᱣ ᱤᱫᱤᱭᱟ ᱵᱟᱝ, ᱛᱚᱵᱮ ᱦᱚᱲ ᱦᱚᱸ ᱚᱱᱟ ᱠᱚ ᱵᱷᱤᱰᱤᱭᱳ ᱧᱮᱧᱮᱞ ᱛᱮ ᱩᱱᱠᱩ ᱵᱟᱲᱟᱭ ᱥᱟᱱᱟ ᱠᱚᱣᱟ, ᱟᱹᱠᱷᱤᱨ ᱱᱚᱣᱟ ᱠᱚᱫᱚ ᱪᱮᱫ ᱠᱚ ᱠᱟᱱᱟ, ᱱᱚᱣᱟ ᱵᱤᱸᱫᱩ ᱪᱟᱸᱫᱟᱱ ᱫᱚ ᱱᱚᱣᱟ ᱫᱚ ᱪᱮᱫ ᱠᱟᱱᱟ, ᱩᱱᱠᱩ ᱚᱱᱟ ᱠᱚ ᱵᱟᱲᱟᱭ ᱥᱟᱱᱟ ᱠᱚᱣᱟ᱾ ᱟᱨ ᱚᱱᱟ ᱞᱮᱠᱟᱛᱮ ᱩᱱᱠᱩ ᱠᱚ ᱪᱮᱫ ᱟᱠᱚ᱾ ᱟᱨ ᱱᱚᱣᱟ ᱞᱮᱠᱟᱛᱮ ᱟᱵᱚᱣᱟᱜ ᱥᱟᱱᱛᱷᱟᱞᱤ ᱟᱹᱨᱤᱪᱟᱹᱞᱤ ᱥᱮ ᱫᱷᱚᱨᱚᱢ ᱠᱚ ᱱᱚᱝᱠᱟ ᱫᱚᱦᱚ ᱡᱚᱜᱟᱣ ᱜᱮ ᱛᱟᱦᱮᱱᱟ᱾ ᱟᱫᱚ ᱤᱧ ᱫᱚ ᱱᱚᱣᱟ ᱜᱤᱧ ᱟᱥᱚᱜ ᱛᱟᱵᱚᱱᱟ, ᱥᱟᱱᱛᱷᱟᱞᱤ ᱟᱹᱨᱤᱪᱟᱹᱞᱤ ᱥᱮ ᱫᱷᱚᱨᱚᱢ ᱠᱚ ᱫᱚᱦᱚ ᱡᱚᱜᱟᱣ ᱞᱟᱹᱜᱤᱫ ᱛᱮ ᱟᱵᱚᱣᱟᱜ ᱥᱟᱱᱛᱷᱟᱞᱤ ᱮᱞᱵᱟᱢ ᱵᱷᱤᱰᱤᱭᱳ ᱨᱮ ᱚᱱᱠᱟᱱᱟᱜ ᱜᱮ ᱥᱳᱭ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱮᱸᱰᱮ ᱜᱮ ᱢᱩᱪᱟᱹᱫᱚᱜ ᱠᱟᱱ ᱛᱟᱵᱚᱱᱟ᱾ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱᱟ, ᱛᱚᱵᱮ ᱫᱚ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱞᱟᱭᱤᱠ ᱦᱚᱸ ᱞᱟᱭᱤᱠ ᱛᱚᱨᱟ ᱛᱟᱵᱚᱱ ᱯᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾